ᱟᱥᱟᱢ ᱨᱮᱱ ᱥᱤᱠᱥ ᱠᱚᱢᱭᱩᱱᱤᱴᱤ ᱥᱮ ᱪᱷᱚᱭ ᱡᱚᱱᱚᱜᱳᱥᱴᱤ ᱠᱚᱣᱟᱜ ᱡᱚᱱᱚᱡᱟᱛᱤᱠᱚᱨᱚᱱ ᱫᱚ ᱵᱟᱝ ᱦᱩᱭᱩᱜᱼᱟ᱾ ᱯᱟᱥᱮᱡ ᱱᱚᱣᱟ ᱫᱚ ᱢᱤᱫ ᱨᱟᱡᱽᱱᱤᱛᱤ ᱞᱚᱞᱤᱯᱚᱯ ᱜᱮ ᱛᱟᱦᱮᱸ ᱠᱟᱱᱟ᱾ ᱛᱷᱚᱲᱟ ᱫᱤᱱ ᱞᱟᱦᱟ ᱨᱮᱜᱮ ᱵᱚᱱ ᱧᱮᱞ ᱞᱮᱫᱟ, ᱵᱟᱰᱟᱭ ᱠᱮᱫᱟ ᱵᱚᱱ ᱡᱮ ᱟᱥᱟᱢ ᱨᱮ ᱱᱩᱠᱩ ᱪᱷᱚᱭ ᱡᱚᱱᱚᱜᱳᱥᱴᱤ ᱞᱟᱜᱟᱛᱟᱨ ᱟᱱᱫᱳᱞᱚᱱ, ᱯᱨᱚᱛᱤᱵᱟᱫ, ᱟᱭᱢᱟ ᱞᱮᱠᱟ ᱟᱱᱫᱳᱞᱚᱱ ᱠᱮᱫᱟ ᱠᱚ, ᱯᱨᱚᱛᱤᱵᱟᱫ ᱠᱮᱫᱟ ᱠᱚ, ᱢᱮᱢᱳᱨᱮᱱᱰᱟᱢ ᱠᱚ ᱥᱟᱢᱟᱝ ᱠᱮᱫᱟ, ᱢᱮᱱᱠᱷᱟᱱ ᱱᱚᱣᱟ ᱫᱚ ᱵᱮᱠᱟᱨ ᱜᱮ ᱪᱟᱞᱟᱜ ᱛᱟᱠᱚᱣᱟ᱾ ᱱᱩᱠᱩᱣᱟᱜ ᱱᱚᱣᱟ ᱯᱨᱚᱛᱤᱵᱟᱫ ᱧᱮᱞᱛᱮ ᱟᱥᱟᱢ ᱥᱚᱨᱠᱟᱨ ᱢᱤᱫ ᱢᱚᱱᱛᱨᱤ ᱜᱳᱴᱮ ᱜᱚᱴᱷᱚᱱ ᱠᱮᱫᱟ ᱟᱨ ᱢᱚᱱᱛᱨᱤ ᱜᱳᱴ ᱜᱚᱴᱷᱚᱱ ᱠᱟᱛᱮ ST ᱨᱮ ᱡᱮᱢᱚᱱ ᱱᱩᱠᱩ ᱠᱚ ᱥᱟᱹᱢᱤᱞᱚᱜ, ᱚᱱᱟ ᱤᱭᱟᱹᱛᱮ STP ᱟᱨ STV ᱱᱚᱣᱟᱭ ᱦᱟᱹᱴᱤᱧᱟᱜ ᱠᱚᱣᱟ᱾ ᱟᱫᱚᱢ ᱠᱚᱫᱚ STP, ᱟᱫᱚᱢ ᱠᱚᱫᱚ STV᱾ ᱢᱮᱱᱠᱷᱟᱱ ᱱᱚᱣᱟ ᱦᱚᱸ ᱵᱟᱝ ᱦᱩᱭᱩᱜ ᱨᱮᱭᱟᱜ ᱜᱮ ᱟᱭᱢᱟ ᱦᱚᱲ ᱠᱚ ᱚᱱᱩᱢᱟᱱ ᱠᱮᱫᱟ᱾ ᱟᱨ ᱡᱟᱦᱟᱸᱭ ᱠᱚ ᱡᱮᱨᱚᱠᱚᱢ ᱟᱹᱫᱤᱵᱟᱹᱥᱤ ᱠᱚ ᱥᱮ ᱪᱟ ᱥᱨᱚᱢᱤᱠ ᱟᱹᱫᱤᱵᱟᱹᱥᱤ ᱠᱚ, ᱩᱱᱠᱩ ᱢᱟ ᱛᱤᱥ ᱦᱚᱸ STV ᱢᱟ ᱵᱟᱝ ᱠᱚ ᱟᱸᱜᱚᱪ ᱞᱮᱫ, ᱚᱱᱟᱛᱮ ᱚᱱᱟ ᱦᱚᱸ ᱟᱹᱣᱲᱤᱭᱟᱜ ᱜᱮ ᱪᱟᱞᱟᱜᱼᱟ᱾ ᱟᱨ ᱱᱤᱛᱚᱜ ᱡᱟᱦᱟᱸ ᱛᱤᱱᱟᱹᱜ ᱠᱚ ᱟᱱᱫᱳᱞᱚᱱ ᱠᱮᱫ ᱨᱮᱦᱚᱸ ᱥᱮ ᱟᱱᱫᱳᱞᱚᱱ ᱦᱩᱭᱮᱱ ᱨᱮᱦᱚᱸ, ᱱᱤᱛᱚᱜ ᱟᱥᱟᱢ ᱨᱮ ᱱᱩᱠᱩ ᱥᱤᱠᱥ ᱠᱚᱢᱭᱩᱱᱤᱴᱤ ᱡᱚᱱᱚᱡᱟᱛᱤᱠᱚᱨᱚᱱ ᱨᱮᱭᱟᱜ ᱰᱟᱦᱟᱨ ᱫᱚ ᱵᱟᱝ ᱧᱮᱞᱚᱜ ᱠᱟᱱᱟ᱾ ᱪᱮᱫᱟᱜ ᱥᱮ ᱟᱥᱟᱢ ᱨᱮ ᱡᱟᱦᱟᱸᱭ ᱫᱚ ᱨᱮᱥᱴᱨᱤᱠᱴᱤᱝ ᱴᱨᱟᱭᱵᱮᱞ ᱢᱮᱱᱟᱜ ᱠᱚ, 14 ᱜᱚᱴᱟᱝ ᱥᱚᱝᱜᱚᱴᱷᱚᱱ, ᱱᱩᱠᱩ ᱴᱨᱟᱭᱵᱮᱞ ᱥᱚᱝᱜᱷᱚ ᱠᱚ ᱜᱚᱴᱷᱚᱱ ᱟᱠᱟᱫ, ᱱᱩᱠᱩ ᱟᱹᱰᱤ ᱠᱮᱴᱮᱡ ᱛᱮ ᱱᱚᱣᱟ ᱠᱚ ᱵᱤᱨᱳᱫᱷ ᱟᱠᱟᱫᱟ᱾ ᱱᱚᱣᱟ ᱢᱚᱱᱛᱨᱤ ᱜᱳᱴ ᱠᱚᱣᱟᱜ ᱱᱚᱣᱟ ᱯᱨᱚᱛᱤᱵᱮᱫᱚᱱ ᱪᱮᱛᱟᱱ ᱨᱮ ᱩᱱᱠᱩ ᱟᱭᱢᱟ ᱞᱮᱠᱟᱱ ᱡᱟᱨᱣᱟ ᱡᱟᱯᱟᱨᱟᱣ ᱠᱚ ᱦᱩᱭ ᱦᱚᱪᱚ ᱠᱮᱫᱟ, ᱫᱩᱲᱩᱵ ᱮᱱᱟ ᱠᱚ᱾ ᱟᱨ ᱡᱟᱦᱟᱸᱭ ᱠᱚ ᱴᱨᱟᱭᱵᱮᱞ ᱥᱚᱝᱜᱷᱚ ᱨᱮᱱ ᱠᱚᱱᱥᱟᱞᱴᱮᱴᱤᱵᱷ ᱵᱳᱭᱴᱷᱚᱠ ᱦᱚᱸ ᱩᱱᱠᱩ ᱠᱚ ᱫᱩᱲᱩᱵ ᱮᱱᱟ᱾ ᱟᱨ ᱚᱱᱟ ᱠᱚᱱᱥᱟᱞᱴᱮᱴᱤᱵᱷ ᱵᱳᱭᱴᱷᱚᱠ ᱨᱮ ᱥᱮ ᱫᱩᱲᱩᱵ ᱨᱮ ᱱᱚᱣᱟ ᱠᱚ ᱥᱟᱞᱦᱟ ᱠᱮᱫᱟ ᱡᱮ ᱩᱱᱠᱩᱣᱟᱜ ᱠᱨᱟᱭᱴᱮᱨᱤᱭᱟ ᱫᱚ ᱮᱠᱟᱞᱛᱮ ᱠᱨᱟᱭᱴᱮᱨᱤᱭᱟ ᱵᱟᱠᱚ ᱯᱷᱩᱞᱯᱷᱤᱞ ᱫᱟᱲᱮ ᱠᱟᱣᱫᱟ᱾ ᱟᱨ ᱚᱱᱟᱛᱮ ᱱᱚᱣᱟ ᱫᱚ ᱚᱥᱚᱢᱵᱷᱚᱵ ᱠᱟᱱᱟ᱾ ᱱᱚᱣᱟ ᱴᱨᱟᱭᱵᱮᱞ ᱥᱚᱝᱜᱷᱚ ᱱᱚᱣᱟ ᱟᱹᱰᱤ ᱠᱮᱴᱮᱡ ᱛᱮ ᱥᱮ ᱥᱤᱥᱤᱴᱳᱣᱟ ᱱᱚᱣᱟ ᱟᱹᱰᱤ ᱠᱮᱴᱮᱡ ᱛᱮᱭ ᱵᱤᱨᱳᱫᱷᱮᱫ ᱠᱟᱱᱟ᱾ ᱟᱨ ᱩᱱᱠᱩ ᱠᱚ ᱞᱟᱹᱭ ᱠᱮᱫᱟ ᱡᱮ ᱟᱠᱚ ᱡᱟᱦᱟᱸᱴᱟᱜ ᱠᱚᱱᱥᱟᱞᱴᱮᱴᱤᱵᱷ ᱜᱨᱩᱯ ᱠᱚ ᱫᱩᱲᱩᱵ ᱮᱱᱟ, ᱠᱚᱱᱥᱟᱞᱴᱮᱴᱤᱵᱷ ᱜᱨᱩᱯ ᱨᱮᱱ ᱢᱟᱱᱚᱵ ᱚᱫᱷᱤᱠᱟᱨ ᱠᱚᱨᱢᱤ ᱥᱮ ᱚᱱᱟ ᱜᱩᱴ ᱨᱮᱱ, ᱠᱚᱱᱥᱟᱞᱴᱮᱴᱤᱵᱷ ᱜᱩᱴ ᱨᱮᱱ ᱦᱚᱸ ᱠᱟᱱᱟᱭ ᱥᱚᱦᱟᱜᱽ ᱥᱟᱝᱢᱟ᱾ ᱱᱩᱠᱩ ᱠᱚ ᱥᱟᱶᱛᱮ ᱥᱚᱵᱫᱚᱨᱟᱢ ᱨᱟᱵᱷᱟ ᱟᱨ ᱟᱭᱢᱟ ᱴᱨᱟᱭᱵᱮᱞ ᱛᱷᱚᱠ ᱨᱮᱱ ᱠᱚ ᱫᱩᱲᱩᱵ ᱮᱱᱟ᱾ ᱱᱩᱠᱩ ᱠᱚ ᱥᱟᱞᱦᱟ ᱠᱮᱫᱟ ᱱᱚᱣᱟ ᱫᱚ ᱩᱱᱠᱩ ᱫᱤᱞᱞᱤ ᱦᱟᱹᱵᱤᱡ ᱠᱚ ᱤᱫᱤᱭᱟ ᱟᱨ ᱫᱤᱞᱞᱤ ᱨᱮ ᱪᱟᱞᱟᱣ ᱠᱟᱛᱮ ᱚᱱᱟ ᱴᱨᱟᱭᱵᱮᱞ ᱨᱮᱱ ᱡᱟᱦᱟᱸᱭ NC ST ᱠᱚ ᱟᱨ ᱴᱨᱟᱭᱵᱮᱞ ᱢᱚᱱᱛᱨᱤ ᱠᱚ ᱛᱤᱱᱟᱹᱜ ᱢᱮᱱᱟᱜ ᱠᱚ, ᱩᱱᱠᱩ ᱡᱚᱛᱚ ᱠᱚ ᱧᱟᱯᱟᱢ ᱠᱚᱣᱟ᱾ ᱟᱨ ᱚᱠᱟ ᱡᱩᱠᱛᱤ ᱛᱮ ᱱᱩᱠᱩ ᱫᱚ ᱴᱨᱟᱭᱵᱮᱞ ᱠᱚ ᱮᱢᱟᱣᱟᱠᱚ ᱞᱟᱹᱜᱤᱫ? ᱪᱮᱫᱟᱜ ᱥᱮ ᱪᱟᱞᱟᱣᱮᱱ 1947 ᱨᱮ ᱜᱳᱯᱤᱱᱟᱛᱷ ᱵᱚᱨᱫᱚᱞᱳᱭ ᱟᱨ ᱮ.ᱵᱷᱤ. ᱰᱷᱮᱠᱠᱟᱨ ᱦᱚᱸ ᱱᱩᱠᱤᱱ ᱱᱚᱣᱟ ᱩᱱ ᱨᱮᱠᱤᱱ ᱵᱤᱨᱳᱫᱷ ᱞᱮᱫᱟ᱾ ᱤᱱᱟᱹ ᱠᱟᱛᱮ 1947 ᱥᱚᱱ ᱨᱮᱦᱚᱸ ᱱᱚᱣᱟ ᱩᱱᱠᱩ ᱠᱚ ᱵᱤᱨᱳᱫᱷ ᱞᱮᱫᱟ, ᱚᱱᱟ ᱵᱟᱝ ᱠᱚ ᱦᱩᱭ ᱦᱚᱪᱚᱣᱟᱫᱟ᱾ ᱩᱱ ᱡᱚᱠᱷᱮᱡ ᱟᱥᱟᱢ ᱨᱮᱱ ᱢᱩᱠᱠᱷᱚᱢᱚᱱᱛᱨᱤ ᱜᱳᱯᱤᱱᱟᱛᱷ ᱵᱚᱨᱫᱚᱞᱳᱭ ᱮ ᱛᱟᱦᱮᱸ ᱠᱟᱱᱟ᱾ ᱤᱱᱟᱹ ᱠᱟᱛᱮ 1965 ᱥᱚᱱ ᱨᱮᱦᱚᱸ ᱡᱟᱦᱟᱸ ᱞᱚᱠᱠᱤᱨ ᱠᱚᱢᱤᱴᱤ, ᱚᱱᱟᱭ ᱱᱚᱰᱮ ᱟᱥᱟᱢ ᱨᱮ ᱱᱩᱠᱩ ᱛᱤᱱᱟᱹᱜ ᱡᱚᱱᱚᱜᱳᱥᱴᱤ ᱢᱮᱱᱟᱜ ᱠᱚ, ᱱᱩᱠᱩ ᱩᱱ ᱨᱮᱜᱮ ᱠᱟᱴᱟᱣ ᱟᱠᱟᱫ ᱠᱚᱣᱟ ᱥᱮ ᱩᱱ ᱨᱮᱜᱮ ᱠᱚ ᱱᱟᱠᱚᱥ ᱟᱠᱟᱫ ᱠᱚᱣᱟ᱾ ᱛᱚᱵᱮ ᱚᱠᱟᱴᱟᱜ ᱰᱟᱦᱟᱨ ᱛᱮ ᱛᱤᱦᱤᱧ ᱱᱩᱠᱩ ᱥᱤᱠᱥ ᱠᱚᱢᱤᱭᱩᱱᱤᱴᱤ ᱟᱥᱟᱢ ᱨᱮ ᱡᱚᱱᱚᱡᱟᱛᱤᱠᱚᱨᱚᱱ ᱠᱚ ᱦᱩᱭᱩᱜᱼᱟ? ᱟᱨ ᱱᱩᱱᱟᱹᱜ ᱠᱮᱴᱮᱡ ᱠᱟᱛᱷᱟ ᱥᱤᱥᱤᱴᱚᱣᱟ ᱨᱮᱱ ᱚᱫᱽᱫᱷᱚᱠᱠᱷᱚᱭ ᱞᱟᱹᱭ ᱠᱮᱫᱟ ᱥᱮ ᱴᱨᱟᱭᱵᱮᱞ ᱥᱚᱝᱜᱷᱚ ᱨᱮᱱ ᱪᱮᱭᱟᱨᱢᱮᱱ ᱟᱫᱤᱛᱛᱚ ᱠᱷᱟᱠᱞᱟᱨᱤ ᱜᱚᱢᱠᱮ ᱱᱩᱭ ᱱᱚᱣᱟ ᱠᱟᱛᱷᱟ ᱦᱚᱸᱭ ᱢᱮᱱ ᱠᱮᱫᱟ, ᱟᱥᱟᱢ ᱨᱮᱱ ᱟᱹᱫᱤᱵᱟᱹᱥᱤ ᱥᱮ ᱪᱟ ᱥᱨᱚᱢᱤᱠ ᱠᱚᱫᱚ ᱚᱠᱟ ᱰᱟᱦᱟᱨ ᱛᱮ ᱱᱚᱰᱮ ᱟᱥᱟᱢ ᱨᱮᱫᱚ ᱡᱚᱱᱚᱡᱟᱛᱤᱠᱚᱨᱚᱱ ᱠᱚ ᱦᱩᱭᱩᱜᱼᱟ? ᱵᱷᱟᱨᱚᱛ ᱨᱮ ᱛᱤᱱᱟᱹᱜ ᱥᱚᱝᱜᱚᱴᱷᱚᱱ ᱢᱮᱱᱟᱜᱼᱟ, ᱡᱚᱛᱚ ᱥᱚᱝᱜᱚᱴᱷᱚᱱ ᱜᱮ, ᱴᱨᱟᱭᱵᱮᱞ ᱥᱚᱝᱜᱚᱴᱷᱚᱱ ᱛᱤᱱᱟᱹᱜ ᱢᱮᱱᱟᱜᱼᱟ, ᱡᱚᱛᱚ ᱥᱚᱝᱜᱚᱴᱷᱚᱱ ᱜᱮ ᱱᱚᱣᱟ ᱠᱚ ᱵᱤᱨᱳᱫᱷ ᱟᱠᱟᱫᱟ ᱢᱮᱱᱛᱮ ᱱᱚᱣᱟ ᱠᱟᱛᱷᱟᱭ ᱞᱟᱹᱭ ᱟᱠᱟᱫᱟ᱾ ᱟᱨ ᱟᱠᱚ ᱦᱚᱸ ᱱᱚᱣᱟ ᱯᱨᱚᱛᱤᱵᱮᱫᱚᱱ ᱥᱮ ᱢᱚᱱᱛᱨᱤ ᱜᱚᱴᱟ ᱯᱨᱚᱛᱤᱵᱮᱫᱚᱱ ᱚᱠᱟ ᱠᱚ ᱥᱟᱯᱲᱟᱣ ᱠᱟᱜ, ᱨᱟᱡᱽᱱᱤᱛᱤ ᱵᱮᱵᱚᱦᱟᱨ ᱠᱟᱱᱟ, ᱱᱚᱣᱟ ᱠᱚ ᱵᱩᱡᱷᱟᱹᱣ ᱮᱫᱟ᱾ ᱟᱨ ᱱᱚᱣᱟ ᱯᱨᱚᱛᱤᱵᱮᱫᱚᱱ ᱤᱫᱤ ᱠᱟᱛᱮ ᱩᱱᱠᱩ ᱨᱟᱥᱴᱨᱚ ᱞᱮᱵᱮᱞ ᱨᱮ ᱪᱟᱞᱟᱣ ᱠᱟᱛᱮ ᱱᱚᱣᱟ ᱨᱮᱭᱟᱜ ᱯᱨᱚᱛᱤᱵᱮᱫᱚᱱ ᱠᱚ ᱯᱷᱟᱫᱤᱞᱟ ᱢᱮᱱᱛᱮ ᱥᱮ ᱡᱚᱛᱚ ᱦᱚᱲ ᱴᱷᱮᱱ ᱠᱚ ᱥᱟᱢᱟᱝᱟ ᱢᱮᱱᱛᱮ ᱱᱚᱣᱟ ᱠᱟᱛᱷᱟᱭ ᱞᱟᱹᱭ ᱟᱠᱟᱫᱟ᱾ ᱚᱱᱟᱛᱮ ᱯᱩᱥᱴᱟᱹᱣ ᱮᱱᱟ ᱡᱮ ᱱᱚᱣᱟ ᱫᱚ ᱨᱟᱡᱽᱱᱤᱛᱤ ᱞᱚᱞᱤᱯᱚᱯ ᱜᱮ ᱛᱟᱦᱮᱸ ᱠᱟᱱᱟ, ᱡᱟᱨ ᱠᱟᱨᱚᱱ ᱛᱮ ᱱᱩᱠᱩ ᱫᱚ STP, STV, ST Hills, STP, ST Hills ᱢᱟ ᱢᱮᱱᱟᱜ ᱜᱮ, ᱢᱮᱱᱠᱷᱟᱱ STV ᱟᱨᱦᱚᱸ ᱱᱟᱣᱟ ᱛᱮᱠᱚ ᱵᱮᱱᱟᱣ ᱠᱟᱜ᱾ ᱱᱚᱣᱟ ᱛᱮᱜᱮ ᱵᱩᱡᱷᱟᱹᱣ ᱮᱱᱟ ᱥᱟᱹᱨᱤᱜᱮ ᱯᱟᱥᱮᱡ ᱱᱚᱣᱟ ᱫᱚ ᱨᱟᱡᱽᱱᱤᱛᱤ ᱨᱮᱭᱟᱜ ᱢᱤᱫ ᱞᱚᱞᱤᱯᱚᱯ ᱜᱮ ᱛᱟᱦᱮᱸ ᱠᱟᱱᱟ᱾ ᱟᱨ ᱟᱥᱟᱢ ᱨᱮᱱ ᱱᱩᱠᱩ ᱥᱤᱠᱥ ᱠᱚᱢᱭᱩᱱᱤᱴᱤ ᱛᱤᱥ ᱨᱮᱦᱚᱸ ᱡᱮ ᱡᱚᱱᱚᱡᱟᱛᱤᱠᱚᱨᱚᱱ ᱵᱟᱠᱚ ᱦᱩᱭᱩᱜ ᱥᱮ ᱵᱟᱠᱚ ᱧᱟᱢ, ᱱᱚᱣᱟ ᱫᱚ ᱥᱯᱚᱥᱴᱚᱭᱮᱱᱟ ᱱᱩᱠᱩ ᱥᱤᱥᱤᱴᱚᱣᱟᱣᱟᱜ ᱢᱮᱱ ᱥᱮᱫ ᱞᱮᱠᱟᱛᱮ᱾ কোৰ কমিটিয়েও তেওঁলোকক অনুমোদন জনোৱা নাই। তেনে ক্ষেত্ৰত তেওঁলোকক কিহৰ যুক্তিত ট্ৰাইবেল কৰিবলৈ ওলাইছে বৰ্তমান চৰকাৰে? গতিকে এইটো আমি সম্পূৰ্ণৰূপে নস্যাৎ কৰিছোঁ। চাহ জনজাতি বা চাহ বাগানীয়া বা চাহ আৰু প্ৰাক্তন চাহ বাগানীয়া জনজাতিসকলক ভাৰতবৰ্ষৰ কোনো কমিটিয়েই শ্বেডিউল ট্ৰাইব ৰিকগনিশ্যনৰ কাৰণে ৰিকমেণ্ড কৰা নাই। আজি তাৰিখলৈকে যিমানবোৰ কমিশ্যন গঠন হৈছে, এই গোপীনাথ বৰদলৈৰ নেতৃত্বতেই হওক বা ইয়াৰ লোকুৰ কমিটিয়েই হওক বা অসম চৰকাৰে গঠন কৰা এক্সপাৰ্ট কমিটিও কিন্তু চাহ জনগোষ্ঠী বা টি ট্ৰাইবক শ্বেডিউল ট্ৰাইব হিচাপে বা অনুসূচিত জনজাতি হিচাপে ৰিকগনিশ্যন কৰিবলৈ কেতিয়াও অনুমোদন জনোৱা নাই। গতিকে বৰ্তমানৰ চৰকাৰে কেৱল ৰাজনৈতিক সুবিধাৰ কাৰণে এই বহুল জনগোষ্ঠী, এডভান্স এণ্ড পপুলাছ গ্ৰুপবিলাকক শ্বেডিউল ট্ৰাইব কৰিবলৈ আগবাঢ়িছে, যিটো আমি কেতিয়াও মানি ল'ব নোৱাৰোঁ। আমি এইটো পোনচাতে আমি নাকচ কৰিছোঁ। Assam Focus.